ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱤᱛᱚᱜᱟᱜ ᱚᱠᱛᱚ ᱨᱮ ᱯᱮᱥᱟ ᱠᱩᱢᱩᱴ ᱨᱮᱱᱟᱜ ᱠᱟᱹᱢᱤ ᱦᱚᱨᱟ ᱞᱮᱛᱟᱲ ᱪᱟᱹᱞᱩ ᱟᱠᱟ ᱜᱮ ᱢᱮᱱᱟᱜᱼᱟ᱾ ᱛᱮᱦᱮᱧ ᱱᱚᱣᱟ ᱦᱚᱱᱚᱛ ᱨᱮ ᱠᱷᱟᱱ ᱜᱟᱯᱟ ᱦᱟᱱᱟ ᱦᱚᱱᱚᱛ ᱨᱮ᱾ ᱪᱟᱞᱟᱣᱮᱱ ᱤᱝᱨᱮᱡᱤ ᱢᱟᱹᱦᱤᱛ 23 ᱥᱮᱯᱴᱮᱢᱵᱚᱨ ᱦᱤᱞᱳᱜ ᱩᱲᱤᱥᱥᱟ ᱯᱚᱱᱚᱛ ᱨᱮᱱᱟᱜ ᱥᱩᱱᱫᱚᱨᱜᱚᱲ ᱦᱚᱱᱚᱛ ᱨᱮ ᱨᱮᱞᱤ ᱠᱚ ᱥᱟᱯᱲᱟᱣ ᱞᱮᱫᱼᱟ᱾ ᱱᱚᱣᱟ ᱨᱮᱞᱤ ᱫᱚ ᱟᱢᱟᱫᱯᱟᱞᱤ ᱪᱷᱚᱠᱚ ᱠᱷᱚᱱ ᱵᱚᱬᱮ ᱩᱯᱚᱡᱮᱞᱟ ᱚᱯᱷᱤᱥ ᱫᱷᱟᱹᱵᱤᱡ᱾ ᱵᱚᱬᱮ ᱨᱤᱱᱤᱡ ᱦᱚᱱᱚᱛ ᱜᱚᱢᱠᱮ ᱫᱟᱨᱟᱭ ᱛᱮ ᱯᱚᱱᱚᱛ ᱜᱚᱢᱠᱮ ᱴᱷᱮᱱ ᱵᱷᱮᱡᱟ ᱞᱟᱹᱜᱤᱫ ᱛᱮ ᱢᱤᱫ ᱫᱟᱹᱵᱤ ᱥᱟᱠᱟᱢ ᱠᱚ ᱮᱢ ᱪᱟᱞᱟᱫ ᱠᱤᱱᱟ᱾ ᱱᱚᱣᱟ ᱫᱟᱹᱵᱤ ᱥᱟᱠᱟᱢ ᱨᱮ ᱚᱞ ᱛᱟᱦᱮᱸ ᱠᱟᱱᱟ, ᱥᱚᱝᱵᱤᱫᱷᱟᱱ ᱨᱮᱱᱟᱜ ᱫᱷᱟᱨᱟ 244(1) ᱯᱮᱥᱟ ᱟᱹᱭᱤᱱ ᱦᱚᱱᱚᱛ ᱨᱮ ᱵᱮᱥᱴᱷᱤᱠ ᱞᱟᱹᱜᱩᱜ ᱢᱟ, ᱜᱨᱟᱢ ᱥᱚᱵᱷᱟ ᱨᱮᱱᱟᱜ ᱢᱟᱹᱱ ᱮ ᱮᱢᱟᱜ ᱢᱟ, ᱵᱤᱨ ᱵᱩᱨᱩ ᱠᱷᱚᱱ ᱟᱞᱚ ᱠᱚ ᱞᱟᱜᱟ ᱦᱚᱪᱚᱜ ᱢᱟ, ᱥᱟᱱᱟᱢ ᱟᱹᱛᱩ ᱨᱤᱱ ᱦᱚᱲ ᱠᱚ ᱦᱚᱠ ᱠᱚ ᱧᱟᱢ ᱢᱟ, ᱠᱷᱚᱱᱤ ᱠᱷᱟᱫᱟᱱ ᱠᱚᱨᱮ ᱟᱰᱮ ᱴᱚᱞᱟ ᱦᱚᱲ ᱠᱚ ᱪᱟᱹᱠᱨᱤ ᱠᱚ ᱧᱟᱢ ᱢᱟ, ᱠᱷᱟᱫᱟᱱ ᱧᱩᱛᱩᱢ ᱛᱮ ᱵᱩᱨᱩ ᱟᱞᱚ ᱠᱚ ᱞᱟᱹᱸᱫᱩᱲ ᱢᱟ᱾ ᱱᱚᱝᱠᱟ ᱜᱮ 10 ᱜᱚᱴᱟᱝ ᱫᱟᱹᱵᱤ ᱥᱟᱠᱟᱢ ᱤᱫᱤ ᱠᱟᱛᱮᱫ ᱵᱚᱬᱮ ᱦᱚᱱᱚᱛ ᱨᱤᱱᱤᱡ ᱦᱚᱱᱚᱛ ᱜᱚᱢᱠᱮ ᱛᱤᱠᱤᱱ ᱫᱟᱹᱵᱤ ᱥᱟᱠᱟᱢ ᱠᱚ ᱮᱢᱟᱜ ᱠᱤᱱᱟ᱾ ᱫᱟᱹᱵᱤ ᱥᱟᱠᱟᱢ ᱮᱢᱚᱜ ᱚᱠᱛᱚ ᱨᱮ ᱥᱮᱴᱮᱨ ᱠᱚ ᱛᱟᱦᱮᱸ ᱠᱟᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱥᱩᱱᱫᱚᱨᱜᱚᱲ ᱟᱨ ᱯᱷᱟᱭᱤᱴ ᱯᱷᱚᱨ ᱨᱟᱭᱤᱴᱥ ᱨᱤᱱᱤᱡ ᱯᱟᱨᱥᱮᱛ ᱢᱟᱹᱱ ᱵᱩᱫᱷᱩᱣᱟ ᱡᱚᱡᱚ, ᱩᱲᱤᱥᱥᱟ ᱯᱚᱱᱚᱛ ᱥᱩᱛᱨᱮᱛ ᱯᱟᱹᱱᱰᱩᱨᱟᱢ ᱦᱮᱢᱵᱨᱚᱢ, ᱥᱩᱱᱫᱚᱨᱜᱚᱲ ᱦᱚᱱᱚᱛ ᱡᱚᱜᱚ ᱯᱟᱨᱥᱮᱛ ᱯᱤᱴᱚᱨ ᱛᱚᱯᱱᱚ, ᱦᱚᱱᱚᱛ ᱥᱩᱛᱨᱮᱛ ᱥᱚᱱᱛᱳᱥ ᱩᱨᱟᱢ ᱥᱟᱶᱛᱮ 10,000 ᱠᱷᱚᱱ ᱵᱟᱹᱲᱛᱤ ᱦᱚᱲ ᱥᱮᱴᱮᱨ ᱠᱟᱛᱮᱫ ᱫᱟᱹᱵᱤ ᱥᱟᱠᱟᱢ ᱠᱚ ᱮᱢ ᱪᱟᱞᱟᱫ ᱠᱤᱱᱟ᱾ ପାଳନ କର। ପାଳନ କର, ପାଳନ କର। ପାଳନ କର, ପାଳନ କର। ପାଳନ କର, ପାଳନ କର। 1996 ପେସା ଆଇନକୁ ପାଳନ କର। ପାଳନ କର, ପାଳନ କର। 1996 ପେସା ଆଇନକୁ ପାଳନ କର। ପାଳନ କର, ପାଳନ କର। 1996 ପେସା ଆଇନକୁ ପାଳନ। ଶକ୍ତି ହେଇଯିବ ନାହିଁ। ତାକୁ ଆମକୁ ଠିକ ଜାଗାରେ ଆଣିବାକୁ ପଡ଼ିବ। ସେଥିପାଇଁ ଆମକୁ ଶିଖିବାକୁ ପଡ଼ିବ। ଶିଖିବା ପାଇଁ କେତେ ଜଣ ତୈୟାର ଅଛନ୍ତି? ଶିଖିବା ପାଇଁ କେତେ ଜଣ ତୈୟାର ଅଛନ୍ତି? ସମସ୍ତେ। ଆଉ ଗୋଟେ ଜିନିଷ, କିଛି ସମସ୍ୟା ଗୋଟେ ଦିନରେ ସମାଧାନ ହେଇପାରିବ ନାହିଁ। ହବ? ସମୟ ଲାଗିବ କି ନାହିଁ? ସମୟ ଲାଗିବ। କେତେ ସମୟ ଲାଗିବ ଆମେ ବି ଜାଣିନାହୁଁ, କିନ୍ତୁ ଦିନେ ଆମେ ନିଶ୍ଚିତ ଭାବରେ ଆମେ ନ୍ୟାୟ ପାଇବା ଆଉ ନିଶ୍ଚିତ ଭାବରେ ଆମର ନ୍ୟାୟ ପାଇବାର ଅଧିକାର ଅଛି। ଅଛି କି ନାହିଁ? हमें के न्याय मिले अधिकार है और निश्चित रूप से हमें के आइज नहीं होले काइल हमें के न्याय मिलबे करी। लेकिन हमार जो अभियान के, हमार आंदोलन के आइज खत्म कर दे के आगे जाके के बहुत आगे तक के बढ़ा के लेके का है और आगे तक बढ़ा के सब मन कर साथ दरकार है। साथ दरकार है ଆଉ ସହଯୋଗ ଦରକାର है। ତ ଆଇଜ ମୁଇଁ ରୂଢ଼ मन के ଏ बताए चाहना कि हमें बहुत दिन तक ई समस्या के उठाते आवाते स्थानीय नियुक्ति के हमें बारंबार हमें कहा थी, अगर हमार ई बेर के हमार स्थानीय नियुक्ति के अगर कोई प्रकार के समाधान करल नहीं गेला, तो आगामी दिन में हमें अपन अधिकार के पावे के लगी, हमार जो जो मांग है, वो मांग के पूरा करावे के लगी, आगामी दिन में अगर ये पूरा नहीं कर पाए, तो हमें सुंदरगढ़, चाहे हमें बड़े सब डिवीजन में ᱚᱱᱠᱟᱜᱮ ᱢᱚᱭᱩᱨᱵᱷᱚᱸᱡᱽ ᱦᱚᱱᱚᱛ ᱯᱚᱱᱚᱛ ᱵᱮᱱᱟᱜ ᱞᱟᱹᱜᱤᱫ ᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱥᱮᱫ ᱠᱷᱚᱱ ᱫᱟᱨᱟᱭ ᱠᱟᱱ 12 ᱚᱠᱴᱳᱵᱚᱨ ᱦᱤᱞᱳᱜ ᱨᱮᱞᱤ ᱠᱟᱛᱮ ᱦᱚᱱᱚᱛ ᱜᱚᱢᱠᱮ ᱫᱟᱨᱟᱭ ᱛᱮ ᱯᱚᱱᱚᱛ ᱜᱚᱢᱠᱮ ᱴᱷᱮᱱ ᱟᱨ ᱫᱤᱥᱚᱢ ᱜᱚᱢᱠᱮ ᱮᱨᱟ ᱛᱟᱹᱠᱤᱱ ᱴᱷᱮᱱ ᱢᱤᱫ ᱫᱟᱹᱵᱤ ᱥᱟᱠᱟᱢ ᱮᱢᱚᱜᱚᱜᱼᱟ᱾ ᱱᱚᱣᱟ ᱫᱚ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱰᱩᱨᱟᱢ ᱦᱮᱢᱵᱨᱚᱢ ᱜᱚᱢᱠᱮ ᱛᱤᱠᱤᱱ ᱠᱤᱱ ᱞᱟᱹᱭ ᱥᱚᱫᱚᱨ ᱟᱠᱟᱫᱼᱟ᱾ ᱟᱨ ᱱᱚᱣᱟ ᱦᱚᱸᱠᱤᱱ ᱞᱟᱹᱭ ᱠᱟᱜᱼᱟ, ᱱᱚᱣᱟ ᱨᱮᱞᱤ ᱨᱮ ᱥᱟᱱᱟᱢ ᱦᱚᱲ ᱜᱮᱵᱚ ᱥᱮᱞᱮᱫ ᱫᱟᱲᱮᱭᱟᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾